ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱦᱚᱸ, ᱟᱨ ᱟᱹᱞᱤᱧ ᱫᱚ ᱢᱟᱱᱮ ᱡᱚᱛᱚ ᱦᱚᱲ ᱜᱮ ᱫᱟᱠᱟ ᱞᱮ ᱡᱚᱢ ᱠᱮᱫᱟ ᱦᱮᱸ ᱱᱤᱛᱚᱜ᱾ ᱢᱟᱱᱮ ᱩᱛᱩ ᱮᱛᱚ ᱥᱤᱵᱤᱞ, ᱮᱛᱚ ᱥᱤᱵᱤᱞ ᱫᱟᱠᱟ ᱟᱹᱰᱤ ᱪᱮᱨᱦᱟ ᱡᱚᱢ ᱠᱮᱫᱟᱞᱮ ᱡᱷᱚᱛᱚ ᱦᱚᱲ᱾ ᱦᱮᱸ ᱥᱮ ᱥᱟᱱᱟ? ᱵᱟᱝ, ᱢᱟᱱᱮ ᱡᱟᱪᱪᱷᱟᱛᱟ, ᱡᱟᱪᱪᱷᱟᱛᱟ ᱩᱛᱩ᱾ ᱢᱟᱱᱮ ᱤᱧ ᱜᱤᱧ ᱩᱛᱩ ᱠᱟᱫᱟ, ᱚᱛᱷᱚᱪᱚ ᱡᱟᱪᱪᱷᱟᱛᱟ ᱵᱩᱡᱷᱟᱹᱜ ᱠᱟᱱᱟ᱾ ᱢᱟᱱᱮ ᱯᱤᱯᱟᱹ ᱚᱱᱟ ᱫᱟᱨᱮ ᱜᱚᱡ ᱟᱠᱟᱱ ᱛᱟᱞᱮᱭᱟ, ᱪᱚ ᱯᱤᱯᱟᱹ ᱚᱱᱠᱟ ᱟᱠᱟᱱ, ᱪᱚ ᱯᱷᱚᱲᱟᱱ ᱥᱚᱢᱚᱭ ᱪᱚ ᱚᱱᱠᱟ ᱟᱠᱟᱱ, ᱢᱟᱱᱮ ᱟᱹᱰᱤ ᱡᱟᱪᱪᱷᱟᱛᱟ ᱩᱛᱩ᱾ ᱫᱤᱭᱮ ᱡᱚᱢ ᱡᱚᱢ ᱛᱮ, ᱦᱮᱭ, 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 ᱟᱞᱚᱢ ᱠᱟᱢ, ᱟᱞᱚᱢ ᱠᱟᱢ᱾ ᱪᱮᱫ ᱞᱟᱹᱭ ᱫᱟᱹᱧ? ᱡᱚᱢ ᱡᱚᱢ ᱛᱮ ᱟᱨᱦᱚᱸ ᱵᱮᱞᱮᱧ ᱵᱷᱟᱹᱡᱤ ᱠᱮᱫᱟ, ᱛᱟᱨᱯᱚᱨᱮ ᱫᱟᱠᱟ ᱡᱚᱢ ᱠᱟᱛᱮ ᱚᱱᱟ ᱥᱟᱱᱛᱤ᱾ ᱟᱹᱲᱤᱥ ᱜᱮ ᱛᱮᱦᱮᱧ ᱫᱚ, ᱢᱟᱱᱮ ᱡᱚᱢ ᱨᱮ ᱠᱳᱱᱳ ᱥᱟᱱᱛᱤ ᱜᱮ ᱵᱟᱞᱮ ᱵᱩᱡᱽ ᱞᱮᱫᱟ᱾ ᱪᱮᱫᱟᱜ ᱨᱟᱜ ᱫᱟᱢ? ᱪᱮᱫᱟᱜ ᱨᱟᱜ ᱫᱟᱢ? ᱟᱨ ᱚᱱᱟ ᱫᱷᱟᱨᱮ ᱦᱚᱪᱪᱷᱮ ᱥᱚᱵᱽᱡᱤ ᱠᱚᱞᱮ ᱨᱚᱦᱚᱭᱟ᱾ ᱟᱯᱮ ᱦᱚᱸᱧ ᱩᱫᱩᱜ ᱟᱯᱮᱭᱟ ᱪᱮᱫ ᱥᱚᱵᱽᱡᱤ ᱠᱚ᱾ ᱱᱩᱭ ᱫᱚ ᱫᱟᱬᱟ ᱧᱟᱢ ᱠᱟᱱᱟ᱾ ᱪᱚ, ᱟᱠᱟ ᱥᱮᱱ ᱪᱚ? ᱟᱠᱟ ᱪᱮ ᱪᱟᱞᱟᱜ? ᱫᱟᱬᱟ᱾ ᱟᱨ ᱱᱚᱜᱼᱚᱭ ᱱᱚᱛᱮ ᱨᱮᱫᱚ ᱵᱟᱵᱟ ᱟᱡ ᱵᱟᱵᱟᱭ ᱪᱷᱩᱴᱟᱹᱣ ᱮᱱᱟ ᱠᱟᱹᱢᱤ, ᱟᱨ ᱟᱹᱞᱤᱧ ᱦᱚᱸᱞᱤᱧ ᱦᱮᱡ ᱮᱱᱟ ᱪᱟᱨᱟ ᱟᱹᱜᱩ ᱠᱟᱛᱮᱫ᱾ ᱢᱟᱱᱮ ᱤᱧ ᱵᱷᱟᱹᱭ ᱪᱟᱨᱟ ᱠᱤᱨᱤᱧ ᱞᱤᱧ ᱢᱮᱛᱟᱫᱮ ᱛᱟᱦᱮᱸᱫ, ᱫᱤᱭᱮ ᱤᱧ ᱢᱟ ᱛᱟᱹᱠᱤᱱ ᱦᱟᱱᱮ ᱢᱤᱫ ᱫᱤᱱ ᱠᱤᱱ ᱦᱮᱡ ᱞᱮᱱᱟ, ᱩᱱᱠᱤᱱ ᱠᱤᱱ ᱟᱹᱜᱩ ᱫᱟᱨᱟ ᱟᱠᱟᱫᱟ᱾ ᱟᱨᱠᱤ ᱚᱱᱛᱮᱱ ᱪᱟᱨᱟ ᱤᱭᱟᱹ ᱦᱚᱛᱮᱡ ᱛᱮ ᱦᱟᱛᱟᱣ ᱦᱚᱪᱚ ᱵᱤᱥᱮᱥ ᱠᱟᱨᱚᱱ ᱫᱚ ᱦᱩᱭᱩᱜ ᱠᱟᱱᱟ, ᱢᱟᱱᱮ ᱚᱱᱛᱮ ᱫᱚᱠᱚ ᱪᱟᱥᱟ ᱥᱮ, ᱛᱟᱦᱚᱞᱮ ᱚᱱᱛᱮᱱ ᱪᱟᱨᱟ ᱫᱚ ᱦᱩᱭᱩᱜ ᱜᱮᱭᱟ ᱡᱟᱦᱟᱸ ᱞᱮᱠᱟ ᱜᱮ᱾ ᱟᱨ ᱱᱚᱛᱮ ᱫᱚ ᱥᱮᱨᱚᱠᱚᱢ ᱫᱚ ᱵᱟᱠᱚ ᱪᱟᱥᱟ, ᱳᱭ ᱡᱚᱱᱱᱚ ᱚᱱᱛᱮ ᱠᱷᱚᱱ ᱜᱮ ᱦᱟᱛᱟᱣ ᱟᱹᱜᱩ ᱞᱤᱧ ᱞᱟᱹᱭ ᱠᱟᱣᱫᱮᱭᱟ᱾ ᱟᱨ ᱱᱚᱸᱰᱮᱱ ᱦᱟᱥᱟ ᱛᱤᱱ ᱵᱟᱨ ᱡᱮ ᱢᱟᱜ ᱟᱠᱟᱫᱟᱭ, ᱢᱟᱱᱮ ᱢᱟᱜ ᱢᱟᱜ ᱛᱮ ᱟᱞᱜᱟ ᱪᱟᱵᱟᱣ ᱟᱠᱟᱫᱟᱭ᱾ ᱟᱨ ᱦᱚᱪᱪᱷᱮ ᱯᱟᱭᱤᱯ ᱛᱮ ᱫᱟᱜ ᱦᱤᱡᱩᱜᱼᱟ, ᱚᱱᱟ ᱫᱟᱜ ᱜᱮ ᱦᱚᱸ ᱚᱸᱰᱮ, ᱢᱟᱱᱮ ᱱᱚᱜᱼᱚ ᱱᱚᱸᱰᱮ ᱞᱮ ᱟᱲᱟᱜ ᱞᱮᱫᱟ, ᱚᱱᱟ ᱦᱚᱛᱮᱡ ᱛᱮ ᱞᱟᱹᱵᱤᱫ ᱞᱟᱹᱵᱤᱫ ᱟᱠᱟᱱᱟ ᱟᱹᱰᱤ ᱪᱷᱟᱴ ᱟᱨᱠᱤ᱾ ᱟᱨ ᱱᱚᱜᱼᱚᱭ ᱱᱚᱸᱰᱮ ᱫᱚ ᱯᱩᱞᱠᱟᱹ ᱟᱲᱟᱜ ᱨᱚᱦᱚᱭ ᱦᱩᱭᱩᱜ ᱠᱟᱱᱟ᱾ ᱢᱟᱱᱮ ᱯᱩᱞᱠᱟᱹ ᱟᱲᱟᱜ ᱚᱨᱫᱷᱮᱠ ᱞᱤᱧ ᱨᱚᱦᱚᱭᱟ ᱟᱨ ᱚᱨᱫᱷᱮᱠ ᱫᱚ ᱠᱷᱮᱛ ᱨᱮ ᱨᱚᱦᱚᱭ ᱦᱩᱭᱩᱜᱼᱟ᱾ ᱢᱟᱱᱮ ᱢᱤᱫ ᱥᱟᱶᱛᱮ ᱟᱹᱰᱤ ᱩᱥᱛᱟᱹᱨ ᱫᱟᱨᱮ ᱞᱮᱱᱠᱷᱟᱱ ᱡᱚᱢ ᱪᱟᱵᱟ ᱦᱚᱸ ᱵᱟᱝ ᱜᱟᱱᱚᱜᱼᱟ᱾ ᱟᱨ ᱵᱟᱵᱟ ᱫᱚ ᱚᱱᱟ ᱫᱷᱟᱨᱮ ᱞᱤᱧ ᱫᱩᱲᱩᱵ ᱟᱠᱟᱫᱮᱭᱟ, ᱩᱱᱤ ᱮᱠᱫᱚᱢ ᱟᱡ ᱛᱮᱜᱮ ᱵᱷᱟᱜᱮ ᱴᱷᱤᱠᱮ ᱠᱷᱮᱞ ᱠᱟᱱᱟ᱾ ᱟᱨ ᱱᱚᱸᱰᱮ ᱞᱟᱦᱟ ᱛᱮᱫᱚ ᱥᱟᱥᱟᱝ ᱨᱚᱦᱚᱭ ᱛᱟᱦᱮᱸ ᱠᱟᱱᱟ, ᱟᱨ ᱢᱟᱱᱮ ᱦᱟᱥᱟ ᱫᱚ ᱫᱚᱢᱮ ᱫᱚ ᱵᱟᱭ ᱟᱞᱜᱟ ᱜᱮ ᱛᱟᱦᱮᱸ ᱠᱟᱱᱟ, ᱢᱟᱱᱮ ᱫᱚᱢᱮ, ᱢᱟᱱᱮ ᱠᱮᱴᱮᱡ ᱜᱮ ᱛᱟᱦᱮᱸ ᱠᱟᱱᱟ᱾ ᱳᱭ ᱡᱚᱱᱱᱚ ᱱᱚᱸᱰᱮ ᱫᱤᱱ ᱦᱟᱥᱟ ᱢᱟᱜ ᱢᱟᱜ ᱛᱮ, ᱫᱟᱜ ᱰᱷᱟᱞᱟ ᱰᱷᱟᱞᱟᱣ ᱛᱮ ᱟᱨᱠᱤ ᱞᱟᱹᱵᱤᱫ ᱦᱚᱪᱚ ᱠᱟᱫᱟᱭ ᱵᱟᱵᱟ ᱟᱡ ᱵᱟᱵᱟ᱾ ᱟᱨ ᱱᱚᱜᱼᱚᱭ ᱯᱮ ᱧᱮᱞ ᱮᱫᱟ, ᱯᱩᱞᱠᱟᱹ ᱟᱲᱟᱜ ᱤᱧ ᱮᱨ ᱮᱫᱟ᱾ ᱟᱨ ᱟᱹᱰᱤ ᱪᱷᱟᱴ ᱯᱮᱠᱮᱴ ᱠᱟᱫᱟ ᱠᱚ᱾ ᱟᱨ ᱱᱚᱜᱼᱚᱭ ᱢᱤᱛᱟᱹᱧ ᱠᱟᱱᱟᱭ, "ᱢᱤᱫ ᱫᱷᱟᱨᱮ ᱜᱮ ᱨᱚᱦᱚᱭ ᱢᱮ, ᱜᱚᱴᱟ ᱢᱟᱨᱟᱝ ᱩᱛᱟᱹᱨ ᱫᱚ ᱟᱞᱚᱢ ᱨᱚᱦᱚᱭᱟ᱾" ᱟᱨ ᱱᱚᱛᱮ ᱤᱧ ᱮᱨ ᱞᱮᱫᱟ, ᱳᱭ ᱡᱚᱱᱱᱚ ᱱᱚᱛᱮᱱᱟᱜ ᱦᱚᱸ ᱡᱷᱚᱛᱚ ᱦᱟᱱᱛᱮᱧ ᱤᱫᱤᱭᱮᱫᱟ᱾ ᱢᱟᱱᱮ ᱡᱮᱫᱤᱱ ᱞᱮ ᱨᱚᱦᱚᱭ ᱠᱮᱫᱟ, ᱥᱮᱫᱤᱱ ᱫᱚ ᱱᱮᱴ ᱵᱟᱝ ᱛᱟᱦᱮᱸ ᱠᱟᱱ ᱛᱟᱞᱮᱭᱟ᱾ ᱥᱮᱫᱤᱱ ᱛᱟᱨᱟᱥᱤᱧ ᱜᱮ ᱦᱟᱛᱟᱣ ᱟᱹᱜᱩ ᱠᱟᱫᱟᱭ᱾ ᱳᱭ ᱡᱚᱱᱱᱚ ᱚᱱᱟ ᱢᱚᱥᱟᱨᱤ ᱛᱮᱜᱮᱞᱤᱧ ᱯᱚᱴᱚᱢ ᱦᱟᱛᱟᱲ ᱮᱫᱟ ᱱᱤᱛᱚᱜ ᱫᱚ᱾ ᱛᱟᱨᱯᱚᱨᱮ ᱥᱚᱢᱚᱭ ᱠᱟᱛᱮ ᱱᱮᱴ ᱮᱢᱟᱜ ᱦᱩᱭᱩᱜᱼᱟ᱾ ᱟᱨ ᱱᱤᱛᱚᱜ ᱤᱧ ᱮᱰᱤᱴ ᱫᱟ ᱥᱮ, ᱱᱤᱛ ᱦᱚᱸ ᱢᱟᱱᱮ ᱛᱮᱦᱮᱧ ᱱᱤᱭᱟᱹ ᱡᱟᱹᱱᱤᱡ 2 ᱫᱤᱱ ᱦᱩᱭ ᱠᱟᱱ ᱛᱟᱞᱮᱭᱟ ᱨᱚᱦᱚᱭ ᱠᱟᱛᱮ, ᱛᱟᱹᱣ ᱱᱮᱴ ᱟᱹᱣᱨᱤ ᱞᱤᱧ ᱞᱟᱜᱟᱣᱟ, ᱠᱤᱱᱛᱩ ᱠᱤᱨᱤᱧ ᱟᱹᱜᱩ ᱠᱟᱛᱮ ᱥᱚᱢᱚᱭ ᱵᱟᱝ ᱧᱟᱢᱚᱜ ᱠᱟᱱ ᱦᱚᱛᱮᱡ ᱛᱮ᱾ ᱠᱟᱨᱚᱱ ᱦᱳᱲᱳ ᱠᱟᱹᱢᱤ ᱟᱹᱰᱤ ᱟᱹᱰᱤ ᱠᱚᱴᱷᱤᱱ ᱜᱮᱭᱟ ᱟᱨᱠᱤ, ᱪᱮᱫ ᱤᱧ ᱞᱟᱹᱭᱟ, ᱟᱹᱰᱤ ᱥᱟᱺᱜᱤᱧ ᱠᱷᱚᱱ ᱟᱹᱜᱩᱭ ᱦᱩᱭᱩᱜ ᱠᱟᱱᱟ, ᱡᱟᱣᱨᱟ ᱦᱩᱭᱩᱜ ᱠᱟᱱᱟ, ᱳᱭ ᱡᱚᱱᱱᱚ ᱥᱚᱢᱚᱭ ᱵᱟᱝ ᱧᱟᱢᱚᱜ ᱠᱟᱱᱟ᱾ ᱟᱨ ᱠᱷᱟᱴᱚ ᱵᱮᱲᱟ ᱥᱮ ᱢᱤᱫ ᱜᱷᱟᱹᱲᱤ ᱛᱮ ᱵᱮᱲᱟᱭ ᱰᱩᱵᱩᱡᱚᱜ ᱠᱟᱱᱟ, ᱢᱟᱱᱮ ᱪᱟᱵᱟᱜ ᱠᱟᱱᱟ ᱥᱚᱢᱚᱭ ᱜᱮ᱾ ᱟᱨ ᱱᱚᱜᱼᱚᱭ ᱚᱱᱟ ᱢᱚᱥᱟᱨᱤ ᱱᱚᱣᱟ ᱫᱷᱟᱨᱮ ᱛᱮ ᱴᱟᱸᱜᱟᱣ ᱠᱟᱫᱟᱞᱤᱧ, ᱟᱨ ᱱᱚᱣᱟ ᱫᱷᱟᱨᱮ ᱫᱚ ᱪᱮᱫ ᱛᱮᱞᱤᱧ ᱤᱭᱟᱹᱭᱟ ᱵᱟᱹᱞᱤᱧ ᱵᱩᱡᱽ ᱫᱟᱲᱮᱭᱟᱜ ᱠᱟᱱᱟ᱾ ᱫᱤᱭᱮ ᱟᱨᱦᱚᱸ ᱱᱚᱣᱟ ᱫᱷᱟᱨᱮ ᱢᱟᱫ ᱢᱤᱫᱴᱮᱱ ᱵᱟᱹᱭᱥᱟᱹᱣ ᱟᱫᱟ, ᱢᱟᱱᱮ ᱢᱟᱫ ᱵᱟᱹᱭᱥᱟᱹᱣ ᱠᱟᱛᱮᱫ ᱱᱚᱜᱼᱚ ᱱᱚᱝᱠᱟ ᱠᱟᱛᱮᱫ ᱡᱟᱦᱟᱸ ᱞᱮᱠᱟ ᱜᱮ ᱟᱨᱠᱤ ᱠᱟᱪ ᱪᱟᱞᱟᱱᱤ ᱢᱚᱥᱟᱨᱤᱭᱟᱜ ᱠᱟᱱ ᱦᱩᱭᱩᱜᱼᱟ, ᱵᱟᱠᱷᱟᱱ ᱥᱤᱢ ᱡᱷᱚᱛᱚ ᱠᱚ ᱦᱟᱞᱟᱝ ᱪᱟᱵᱟᱭᱟ, ᱢᱤᱫᱴᱮᱱ ᱵᱟᱝ ᱛᱟᱦᱮᱱᱟ᱾ ᱡᱟ ᱥᱤᱢ ᱫᱚᱢᱮ ᱠᱚ ᱫᱟᱬᱟᱱᱟ, ᱜᱚᱴᱟ ᱠᱚ ᱜᱩᱰᱜᱩᱰᱟᱹᱜᱼᱟ᱾ ᱟᱨ ᱤᱧᱟᱹᱜ ᱪᱟᱞᱟᱠᱤ ᱵᱩᱫᱽᱫᱷᱤ ᱠᱟᱛᱮᱫ ᱟᱨᱦᱚᱸ ᱪᱮᱫᱠᱟᱭᱫᱟ ᱧᱮᱞ ᱯᱮ, ᱢᱟᱱᱮ ᱢᱚᱥᱟᱨᱤ ᱵᱷᱤᱛᱨᱤ ᱨᱮ ᱰᱟᱞᱤᱧ ᱥᱟᱢᱵᱟᱣ ᱠᱟᱣᱫᱟ᱾ ᱫᱤᱭᱮ ᱡᱚᱠᱷᱚᱱ ᱢᱟᱱᱮ ᱫᱚᱢᱮ ᱛᱩᱞᱟᱹᱜ ᱠᱟᱱᱟ ᱟᱨᱠᱤ, ᱚᱱᱠᱟ ᱥᱟᱢᱵᱟᱣ ᱠᱟᱛᱮᱫ ᱦᱚᱸ, ᱟᱫᱚ ᱚᱱᱠᱟ ᱵᱟᱝ ᱠᱟᱛᱮᱫ ᱟᱨᱚᱧ ᱵᱷᱩᱲᱤ ᱠᱮᱫᱟ᱾ ᱛᱟᱨᱯᱚᱨᱮ ᱟᱫᱚ ᱵᱷᱟᱜᱮ ᱴᱷᱤᱠ ᱟᱨᱚᱧ ᱛᱚᱞ ᱠᱮᱫᱟ, ᱞᱮᱯᱚ ᱞᱮᱯᱚ ᱛᱚᱞ ᱟᱠᱟᱱᱟ᱾ ᱤᱧ ᱫᱩᱧ ᱢᱚᱱᱮ ᱞᱮᱫᱟ ᱵᱷᱟᱜᱮ ᱴᱷᱤᱠ ᱡᱟᱹᱱᱤᱡ ᱦᱩᱭᱩᱜᱼᱟ, ᱢᱟᱱᱮ ᱰᱟᱝ ᱩᱥᱩᱞ ᱜᱮᱭᱟ, ᱚᱱᱠᱟ ᱦᱚᱸ ᱜᱟᱱ ᱠᱚᱜᱼᱟ, ᱜᱟᱱ ᱫᱚ ᱵᱟᱝ ᱫᱚ ᱵᱟᱝ, ᱢᱟᱱᱮ ᱰᱟᱝ ᱩᱥᱩᱞ ᱜᱮ ᱦᱚᱛᱮᱡ ᱛᱮ ᱫᱚᱢᱮ ᱛᱩᱞᱟᱹᱜ ᱠᱟᱱᱟ᱾ ᱵᱟᱵᱟ ᱟᱡ ᱵᱟᱵᱟᱭ ᱢᱤᱛᱟᱹᱧ ᱠᱟᱱᱟ, "ᱵᱷᱟᱜᱮ ᱴᱷᱤᱠᱤᱧ ᱠᱚᱨᱟᱣ ᱞᱮᱫᱟ, ᱟᱨᱦᱚᱸ ᱟᱢᱮᱢ ᱵᱷᱩᱲᱤ ᱜᱚᱫ ᱟᱠᱟᱫᱟ᱾" ᱛᱟᱨᱯᱚᱨᱮ ᱢᱮᱛᱟᱭ ᱠᱟᱹᱱᱟᱹᱧ, "ᱵᱟᱜᱟᱣᱟᱹᱧ ᱛᱚ᱾" ᱠᱟᱹᱢᱤ ᱨᱮ ᱛᱤᱱᱟᱹᱜ ᱢᱟᱱᱮ ᱵᱷᱟᱜᱮ ᱴᱷᱤᱠ ᱤᱭᱟᱹᱭ ᱦᱩᱭᱩᱜᱼᱟ, ᱛᱚᱵᱮᱱᱟ ᱵᱷᱟᱜᱮ ᱴᱷᱤᱠ ᱤᱭᱟᱹᱜᱼᱟ, ᱵᱟᱠᱷᱟᱱ ᱥᱩᱫᱷᱩ ᱠᱷᱟᱹᱯᱟᱹᱨᱤ ᱜᱮ ᱦᱩᱭᱩᱜᱼᱟ᱾ ᱡᱩᱫᱤ ᱵᱟᱨ ᱦᱚᱲ ᱜᱮᱢ ᱜᱳᱞ ᱠᱟᱜᱼᱟ, ᱞᱟᱹᱭᱟᱢ, "ᱤᱧᱤᱧ ᱱᱚᱝᱠᱟᱭᱮᱫᱟ, ᱟᱢᱮᱢ ᱱᱚᱝᱠᱟᱭᱮᱫᱟ, ᱤᱧᱤᱧ ᱱᱚᱝᱠᱟᱭᱮᱫᱟ", ᱢᱟᱱᱮ ᱟᱹᱰᱤ ᱥᱩᱫᱷᱩ ᱠᱷᱟᱹᱯᱟᱹᱨᱤ ᱜᱮ ᱦᱩᱭᱩᱜᱼᱟ, ᱠᱟᱹᱢᱤ ᱫᱚ ᱵᱟᱝ ᱦᱩᱭᱩᱜᱼᱟ᱾ ᱳᱭ ᱡᱚᱱᱱᱚ ᱡᱟᱦᱟᱸᱭ ᱢᱤᱫ ᱦᱚᱲ ᱪᱮᱫᱠᱟᱭ ᱢᱚᱱᱮ ᱠᱟᱫᱟ, ᱚᱱᱠᱟ ᱜᱮ ᱠᱚᱨᱟᱣ ᱵᱷᱟᱜᱮᱭᱟ᱾ ᱱᱚᱜᱼᱚᱭ ᱱᱚᱣᱟ ᱠᱚᱫᱚ ᱨᱚᱦᱚᱭ ᱦᱩᱭ ᱯᱚᱨᱮ ᱢᱚᱥᱟᱨᱤ ᱠᱚ ᱵᱷᱟᱜᱮ ᱴᱷᱤᱠ ᱞᱤᱧ ᱤᱭᱟᱹᱭᱮᱫᱟ ᱟᱨᱠᱤ᱾ ᱞᱮᱯᱚ ᱞᱮᱯᱚ ᱦᱩᱭᱱᱟ, ᱢᱤᱫ ᱫᱷᱟᱨᱮ ᱫᱚ ᱩᱥᱩᱞ, ᱢᱤᱫ ᱫᱷᱟᱨᱮ ᱫᱚ ᱪᱷᱮᱯᱚ᱾ ᱢᱟᱱᱮ ᱡᱟᱭᱦᱳᱠ, ᱢᱟᱱᱮ ᱱᱤᱛᱚᱜ ᱫᱚ ᱥᱤᱢ ᱵᱟᱠᱚ ᱡᱚᱢ ᱞᱮᱠᱟ ᱠᱟᱡᱽ ᱪᱟᱞᱟᱱᱤ ᱦᱩᱭ ᱠᱟᱱᱟ᱾ ᱫᱤᱭᱮ ᱧᱮᱞ ᱫᱟᱯᱮ ᱚᱸᱰᱮ ᱟᱨᱦᱚᱸ ᱵᱷᱩᱜᱟᱹᱜ ᱜᱮᱭᱟ ᱢᱚᱥᱟᱨᱤ, ᱫᱤᱭᱮ ᱚᱸᱰᱮ ᱟᱨᱦᱚᱸ ᱠᱷᱚᱲ ᱛᱤᱧ ᱫᱟᱱᱟᱝ ᱠᱟᱫᱟ᱾ ᱟᱨ ᱪᱮᱫ ᱤᱧ ᱞᱟᱹᱭ ᱟᱯᱮᱭᱟ, ᱚᱱᱟ ᱯᱚᱨᱮᱧ ᱧᱮᱞ ᱞᱮᱫᱟ ᱟᱨᱦᱚᱸ ᱥᱤᱢᱮ ᱵᱚᱞᱚ ᱞᱮᱱᱟ, ᱥᱤᱢ ᱵᱟᱪᱪᱟ ᱢᱤᱫᱴᱮᱱ ᱠᱟᱹᱴᱤᱡ, ᱢᱟᱱᱮ ᱪᱷᱳᱴᱳ ᱜᱮᱭᱟ ᱚᱱᱟ ᱤᱭᱟᱹ ᱛᱮᱫ᱾ ᱚᱱᱟᱛᱮ ᱥᱤᱢ ᱵᱟᱪᱪᱟ ᱫᱚᱭ ᱵᱚᱞᱚ ᱟᱠᱟᱱᱟ, ᱥᱤᱢ ᱮᱸᱜᱟ ᱫᱚ ᱵᱟᱭ ᱵᱚᱞᱚ ᱟᱠᱟᱱᱟ, ᱥᱤᱢ ᱵᱟᱪᱪᱟᱭ ᱵᱚᱞᱚ ᱞᱮᱱᱟ᱾ ᱚᱸᱰᱮ ᱪᱩᱯᱪᱟᱯ ᱫᱩᱲᱩᱵ ᱠᱚᱜ ᱢᱮ, ᱤᱛᱟᱹᱧ ᱟᱠᱟ ᱠᱮᱫ ᱛᱤᱧᱟᱹ᱾ ᱟᱨ ᱱᱚᱜᱼᱚᱭ ᱱᱚᱰᱮ ᱯᱮ ᱧᱮᱞ ᱮᱫᱟ, ᱰᱷᱮᱸᱲᱚᱥ ᱤᱧ ᱨᱚᱦᱚᱭᱮᱫᱟ ᱟᱨᱠᱤ, ᱠᱟᱹᱴᱤᱡ ᱠᱟᱹᱴᱤᱡ ᱯᱩᱱᱭᱟ ᱠᱟᱛᱮ ᱪᱟᱨᱟᱧ ᱵᱤᱫ ᱦᱚᱴᱚ ᱠᱟᱜ ᱠᱟᱱᱟ᱾ ᱛᱤᱱᱟᱹᱜ ᱡᱳᱨ ᱱᱟᱜ ᱠᱷᱟᱱ ᱫᱟᱨᱮᱜ ᱠᱟᱱᱟ᱾ ᱵᱮᱥᱤ ᱫᱚ ᱵᱟᱭ ᱨᱚᱦᱚᱭ ᱠᱟᱫᱟᱞᱤᱧ, ᱢᱟᱱᱮ ᱯᱩᱱ ᱞᱟᱭᱤᱱᱤᱧ ᱨᱚᱦᱚᱭ ᱠᱟᱫᱟ, ᱯᱩᱱ ᱞᱟᱭᱤᱱ ᱫᱚ ᱵᱟᱝ, ᱵᱟᱨ ᱞᱟᱭᱤᱱ ᱯᱩᱱᱭᱟ ᱠᱟᱛᱮ ᱛᱤᱱᱟᱹᱜ ᱜᱟᱱ, ᱯᱩᱱᱭᱟ ᱵᱷᱩᱲᱟᱹ ᱡᱟᱹᱱᱤᱡ ᱨᱚᱦᱚᱭ ᱠᱤᱫᱟᱹᱧ᱾ ᱟᱨ ᱱᱚᱜᱼᱚᱭ ᱤᱧ ᱨᱚᱦᱚᱭᱮᱫᱟ, ᱟᱨ ᱵᱟᱵᱟ ᱚᱸᱰᱮ ᱠᱷᱮᱞ ᱠᱟᱱᱟᱭ, ᱩᱱᱤ ᱨᱚᱲᱟᱭ ᱠᱟᱱᱟ᱾ ᱩᱱᱤ ᱵᱚᱫᱢᱟᱥᱤ ᱵᱩᱫᱽᱫᱷᱤ ᱵᱮᱥᱤ ᱛᱟᱭ᱾ ᱚᱸᱰᱮ ᱢᱤᱫᱴᱮᱱ ᱰᱟᱵᱟ ᱢᱮᱱᱟᱜᱼᱟ, ᱚᱱᱟᱨᱮ ᱥᱟᱨᱟᱫᱤᱱᱮ ᱫᱮᱡᱚᱜ ᱠᱟᱱᱟ, ᱟᱬᱜᱚᱱ ᱠᱟᱱᱟᱭ, ᱢᱟᱱᱮ ᱡᱟᱸᱜᱟᱭ ᱞᱟᱫᱮᱭᱮᱫ ᱛᱮ ᱟᱬᱜᱚᱱ ᱠᱟᱱᱟᱭ᱾ ᱯᱩᱨᱟᱹᱯᱩᱨᱤ ᱦᱚᱸ ᱵᱟᱭ ᱫᱮᱡ ᱫᱟᱲᱮᱭᱟᱜ ᱠᱟᱱᱟ, ᱯᱩᱨᱟᱹᱯᱩᱨᱤ ᱦᱚᱸ ᱵᱟᱭ ᱟᱬᱜᱚ ᱫᱟᱲᱮᱭᱟᱜ ᱠᱟᱱᱟ᱾ ᱟᱨ ᱡᱚᱠᱷᱚᱱᱤᱧ ᱫᱮᱡ ᱠᱟᱭ ᱠᱟᱱᱟ, ᱩᱱ ᱫᱚ ᱛᱩᱫ ᱮ ᱪᱮᱥᱴᱟᱭᱮᱫᱟ᱾ ᱢᱟᱱᱮ ᱪᱮᱫ ᱤᱧ ᱞᱟᱹᱭᱟ, ᱩᱱᱤ ᱫᱚ ᱠᱳᱱᱳ ᱢᱤᱫ ᱴᱷᱮᱱ ᱫᱚ ᱛᱟᱦᱮᱸ ᱦᱚᱲ ᱫᱚ ᱵᱟᱝ ᱠᱟᱱᱟᱭ, ᱫᱚᱢᱮ ᱵᱚᱫᱢᱟᱥᱤᱭᱮᱫᱟᱭ᱾ ᱟᱨ ᱜᱚᱴᱟᱭ ᱫᱟᱹᱲ ᱵᱟᱲᱟᱭᱮᱫᱟ ᱦᱟᱱᱛᱮ ᱱᱟᱛᱮ, ᱢᱤᱫ ᱴᱷᱮᱱ ᱫᱚ ᱵᱟᱭ ᱛᱟᱦᱮᱱ ᱠᱟᱱᱟ᱾ ᱟᱨ ᱱᱚᱜᱼᱚᱭ ᱨᱚᱦᱚᱭᱮᱫ ᱜᱮᱭᱟᱞᱤᱧ ᱦᱟᱱᱟ ᱫᱷᱟᱨᱮ, ᱢᱟᱱᱮ ᱚᱱᱟ ᱫᱷᱟᱨᱮ ᱢᱤᱫ ᱞᱟᱭᱤᱱ ᱡᱟᱹᱱᱤᱡ ᱨᱚᱦᱚᱭ ᱦᱚᱴᱚ ᱠᱟᱫᱟ, ᱟᱨ ᱱᱚᱜᱼᱚ ᱱᱚᱣᱟ ᱴᱤᱱ ᱢᱤᱫ ᱞᱟᱭᱤᱱ᱾ ᱢᱟᱱᱮ ᱡᱷᱚᱛᱚ ᱤᱛᱟᱹ ᱫᱚ ᱱᱚᱰᱮ ᱫᱚ ᱵᱟᱹᱧ ᱨᱚᱦᱚᱭᱮᱫᱟ᱾ ᱟᱨ ᱱᱚᱜᱼᱚᱭ ᱯᱮ ᱧᱮᱞ ᱮᱫᱟ, ᱨᱚᱦᱚᱭᱮᱫᱟᱹᱧ᱾ ᱛᱤᱱ ᱜᱷᱟᱹᱲᱤᱡ ᱱᱟᱜ ᱠᱷᱟᱱ ᱞᱟᱜᱟᱜ ᱠᱟᱱᱟ ᱥᱚᱢᱚᱭ᱾ ᱢᱟᱱᱮ ᱠᱟᱹᱢᱤ ᱛᱚ ᱢᱤᱫ ᱜᱷᱟᱹᱲᱤᱡ ᱛᱮᱫᱚ ᱵᱟᱝ ᱦᱩᱭᱩᱜᱼᱟ ᱡᱟᱦᱟᱱ ᱠᱟᱹᱢᱤ ᱜᱮ, ᱢᱟᱱᱮ ᱥᱚᱢᱚᱭ ᱞᱟᱜᱟᱜᱼᱟ, ᱥᱟᱨᱟᱫᱤᱱ ᱱᱟᱜ ᱠᱷᱟᱱ ᱞᱟᱜᱟᱜᱼᱟ᱾ ᱮᱢᱱᱤ ᱛᱮᱜᱮ ᱱᱤᱛᱚᱜ ᱫᱚ ᱟᱹᱰᱤ ᱵᱮᱲᱟ ᱟᱠᱟᱱᱟ᱾ ᱟᱹᱞᱤᱧ ᱫᱚᱞᱤᱧ ᱛᱩᱯᱩ ᱟᱠᱟᱱᱟ, ᱵᱟᱵᱟ ᱛᱟᱹᱞᱤᱧ ᱫᱚ, ᱟᱡ ᱵᱟᱵᱟ ᱫᱚ ᱟᱹᱣᱨᱤ ᱛᱩᱯᱩᱱᱟᱭ, ᱩᱱᱤ ᱛᱩᱯᱩᱱᱟᱭ ᱱᱟᱜ ᱠᱷᱟᱱ᱾ ᱟᱨ ᱡᱟ ᱨᱮᱭᱟᱲ ᱠᱟᱱᱟ ᱱᱤᱛᱚᱜ, ᱨᱮᱭᱟᱲ ᱫᱟᱜ ᱛᱮ ᱛᱩᱯᱩ ᱦᱚᱸ ᱫᱚᱢᱮ ᱨᱮᱭᱟᱲ᱾ ᱢᱟᱱᱮ ᱠᱩᱧ ᱫᱟᱜ ᱫᱚ ᱱᱤᱛᱚᱜ ᱫᱚ ᱟᱨᱠᱤ ᱵᱷᱟᱜᱮ ᱴᱷᱤᱠ ᱛᱟᱦᱮᱱᱟ, ᱞᱚᱞᱚ ᱧᱚᱜ ᱜᱮ, ᱚᱱᱟ ᱫᱟᱜ ᱛᱮ ᱛᱩᱯᱩ ᱵᱷᱟᱜᱮ ᱴᱷᱤᱠ᱾ ᱡᱟᱦᱟᱸ ᱢᱟᱱᱮ ᱥᱮᱛᱟᱜ ᱨᱮ ᱫᱟᱜ ᱦᱮᱡ ᱠᱚᱜᱼᱟ, ᱚᱱᱮ ᱡᱟᱦᱟᱸ ᱞᱮ ᱯᱮᱨᱮᱡ ᱠᱟᱜᱼᱟ, ᱚᱱᱟ ᱫᱚ ᱱᱤᱛᱚᱜ ᱫᱚ ᱫᱚᱢᱮ ᱨᱮᱭᱟᱲᱟ, ᱫᱚᱢᱮ ᱠᱷᱟᱱ ᱫᱚᱢᱮ ᱜᱮ᱾ ᱫᱤᱭᱮ ᱚᱱᱟ ᱯᱚᱨᱮ ᱱᱤᱛᱚᱜ ᱫᱚ ᱱᱚᱜᱼᱚᱭ ᱱᱚᱣᱟ ᱨᱮ ᱫᱟᱜ ᱯᱮᱨᱮᱡ ᱦᱩᱭᱩᱜ ᱞᱟᱹᱜᱤᱫ ᱟᱨᱠᱤ᱾ ᱚᱱᱟ ᱪᱟᱣᱞᱮ ᱞᱮ ᱫᱚᱦᱚ ᱞᱮᱫᱟ, ᱟᱨ ᱵᱟᱵᱟ ᱟᱡ ᱵᱟᱵᱟᱭ ᱢᱮᱱ ᱠᱟᱫᱤᱧᱟ, "ᱱᱚᱣᱟ ᱫᱚ ᱪᱟᱣᱞᱮ ᱯᱟᱞᱴᱟᱣ ᱢᱮ, ᱢᱤᱫᱴᱮᱱ ᱰᱨᱟᱢᱤᱧ ᱦᱟᱛᱟᱣ ᱟᱹᱜᱩᱣᱟᱢᱟ, ᱚᱱᱟ ᱨᱮᱢ ᱫᱚᱦᱚᱭᱟ ᱪᱟᱣᱞᱮ ᱫᱚ, ᱱᱚᱣᱟ ᱨᱮᱫᱚ ᱫᱟᱜ ᱫᱚᱦᱚᱭ ᱦᱩᱭᱩᱜᱼᱟ᱾" ᱢᱟᱱᱮ ᱟᱹᱰᱤ ᱢᱟᱨᱟᱝ, ᱟᱹᱰᱤ ᱢᱟᱨᱟᱝ ᱰᱨᱟᱢ ᱠᱟᱱᱟ ᱟᱨᱠᱤ ᱱᱚᱣᱟ ᱫᱚ᱾ ᱵᱷᱤᱰᱤᱭᱳ ᱨᱮᱯᱮ ᱵᱩᱡᱽ ᱫᱟᱲᱮᱭᱟᱜ ᱠᱟᱱᱟ ᱥᱮ ᱵᱟᱝ, ᱮᱠᱫᱚᱢ ᱤᱧᱟᱹᱜ, ᱪᱮᱫ ᱤᱧ ᱞᱟᱹᱭᱟ, ᱰᱟᱸᱰᱟ ᱯᱟᱨᱚᱢ ᱠᱟᱫᱟ, ᱟᱹᱰᱤ ᱩᱥᱩᱞ ᱜᱮᱭᱟ᱾ ᱟᱨ ᱱᱚᱜᱼᱚᱭ ᱪᱟᱣᱞᱮ ᱟᱹᱰᱤ ᱩᱥᱛᱟᱹᱨ ᱢᱮᱱᱟᱜᱼᱟ, ᱱᱚᱣᱟ ᱨᱮ ᱪᱟᱣᱞᱮ ᱵᱟᱨ ᱵᱚᱥᱛᱟ ᱦᱩᱭᱱᱟ, ᱚᱱᱟᱜᱤᱧ ᱟᱨᱠᱤᱧ ᱟᱹᱡᱟᱹᱲᱤ ᱠᱮᱫᱟ᱾ ᱫᱤᱭᱮ ᱱᱟᱜ ᱠᱷᱟᱱ ᱫᱟᱜ ᱦᱤᱡᱩᱜᱼᱟ ᱛᱟᱨᱟᱥᱤᱧ, ᱚᱱᱟᱜᱮ ᱯᱮᱨᱮᱡ ᱠᱟᱜ ᱦᱩᱭᱩᱜᱼᱟ, ᱫᱤᱭᱮ ᱚᱱᱟ ᱛᱮᱜᱮ ᱜᱟᱯᱟ ᱠᱚᱪᱞᱟᱣ ᱦᱩᱭᱩᱜᱼᱟ᱾ ᱮᱢᱱᱤ ᱛᱮᱜᱮ ᱫᱟᱜ ᱫᱚᱦᱚ ᱡᱟᱭᱜᱟ ᱟᱹᱰᱤ ᱩᱥᱛᱟᱹᱨ ᱢᱮᱱᱟᱜ ᱛᱟᱞᱮᱭᱟ ᱫᱟᱜ ᱫᱚᱦᱚ ᱡᱟᱭᱜᱟ ᱫᱚ, ᱠᱤᱱᱛᱩ ᱱᱚᱣᱟ ᱫᱚ ᱟᱹᱰᱤ ᱪᱷᱟᱴ ᱰᱷᱟᱠᱟ ᱥᱟᱺᱦᱤᱡ ᱛᱟᱦᱮᱱ ᱛᱮ ᱱᱚᱣᱟ ᱫᱚ ᱟᱨᱠᱤ ᱵᱷᱟᱜᱮ᱾ ᱟᱨ ᱞᱟᱦᱟ ᱛᱮᱞᱮ ᱫᱚᱦᱚᱭ ᱛᱟᱦᱮᱸᱫ, ᱩᱱᱫᱚ ᱪᱟᱣᱞᱮ ᱫᱚ ᱵᱟᱞᱮ ᱫᱚᱦᱚ ᱞᱮᱫᱟ, ᱫᱟᱜ ᱜᱮᱞᱮ ᱫᱚᱦᱚᱭ ᱛᱟᱦᱮᱸᱫ᱾ ᱫᱤᱭᱮ ᱟᱨᱦᱚᱸ ᱟᱹᱞᱤᱧ ᱦᱚᱸ ᱵᱟᱹᱞᱤᱧ ᱛᱟᱦᱮᱸ ᱠᱟᱱᱟ ᱟᱹᱰᱤ ᱫᱤᱱ ᱚᱲᱟᱜ ᱨᱮ, ᱳᱭ ᱡᱚᱱᱱᱚ ᱩᱱᱟᱹᱜ ᱫᱟᱜ ᱪᱮᱫ ᱠᱤᱱ ᱪᱤᱠᱟᱹᱭᱟ ᱮᱠᱞᱟ ᱛᱮ ᱟᱨᱠᱤ, ᱟᱡ ᱵᱟᱵᱟ, ᱦᱮᱸ, ᱵᱟᱵᱟ ᱟᱡ ᱴᱷᱟᱹᱠᱩᱢᱟ ᱟᱡ ᱫᱟᱫᱩ ᱛᱟᱹᱠᱤᱱ ᱚᱱᱟᱛᱮ ᱪᱟᱣᱞᱮ ᱠᱤᱱ ᱫᱚᱦᱚ ᱞᱮᱫᱟ᱾ ᱟᱨᱦᱚᱸ ᱫᱟᱜ ᱜᱮᱞᱮ ᱫᱚᱦᱚᱭ ᱞᱟᱹᱜᱤᱫ ᱢᱚᱱᱮ ᱠᱮᱫᱟᱞᱮ᱾ ᱢᱟᱱᱮ ᱥᱮᱛᱟᱜ ᱵᱮᱲᱟ ᱟᱹᱰᱤ ᱩᱥᱛᱟᱹᱨ ᱵᱟᱵᱟᱣᱟᱜ ᱠᱚᱪᱞᱟᱣ ᱦᱩᱭᱩᱜᱼᱟ ᱥᱮ, ᱦᱟᱱᱟ ᱱᱚᱣᱟ ᱡᱟᱢᱟ ᱠᱚ ᱡᱟᱭ ᱫᱷᱩᱲᱤ ᱠᱟᱛᱟᱭᱟ, ᱳᱭ ᱡᱚᱱᱱᱚ ᱫᱟᱜ ᱵᱟᱹᱲᱛᱤ ᱞᱟᱜᱟᱜ ᱠᱟᱱᱟ ᱱᱮᱛᱟᱨ ᱫᱚ, ᱞᱟᱦᱟ ᱫᱚ ᱩᱱᱟᱹᱜ ᱵᱟᱝ ᱞᱟᱜᱟᱜ ᱛᱟᱞᱮ ᱛᱟᱦᱮᱸᱫ᱾ ᱤᱱᱟᱹ ᱦᱚᱛᱮᱡ ᱛᱮ ᱱᱚᱣᱟ ᱨᱮᱜᱮ ᱞᱮ ᱩᱪᱟᱹᱲ ᱞᱟᱹᱜᱤᱫ᱾ ᱱᱮᱛᱟᱨ ᱫᱚ ᱫᱟᱜ ᱫᱚᱢᱮ ᱜᱮ ᱫᱚᱨᱠᱟᱨ ᱠᱟᱱ ᱛᱟᱞᱮᱭᱟ ᱟᱨᱠᱤ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾